ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱮᱫ ᱞᱤᱧ ᱱᱟᱯᱟᱭ ᱨᱮᱯᱮ ᱛᱟᱦᱮᱸ ᱠᱚᱜᱼᱟ, ᱟᱨ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱛᱮᱦᱮᱧ ᱫᱚ ᱱᱟᱦᱟᱜ ᱟᱹᱰᱤ ᱟᱭᱴᱮᱢᱟᱜ ᱞᱤᱧ ᱩᱛᱩᱭ ᱞᱟᱹᱜᱤᱫ, ᱵᱷᱮᱡᱟ ᱟᱠᱟᱫᱼᱟ ᱠᱚ ᱚᱲᱟᱜ ᱠᱷᱚᱱ᱾ ᱟᱨ ᱵᱟᱹᱵᱩ ᱢᱟ ᱨᱟᱹᱥᱠᱟᱹ ᱛᱮ ᱪᱮᱦᱮᱞ ᱪᱮᱯᱮᱞᱚᱜ ᱠᱟᱱᱟᱭ, ᱢᱮᱱᱮᱫ ᱛᱤᱨᱮ ᱤᱥᱤᱱᱚᱜᱼᱟ, ᱡᱚᱢ ᱜᱚᱫᱟᱹᱧ ᱚᱱᱟ ᱨᱟᱥᱮ ᱥᱟᱞᱟᱜ᱾ ᱟᱨ ᱪᱮᱫ ᱠᱚ ᱵᱷᱮᱡᱟ ᱟᱠᱟᱫᱼᱟ, ᱪᱚᱞᱚ ᱧᱮᱞᱟᱵᱚ᱾ ᱛᱟᱨᱟ ᱢᱤᱫ ᱛᱷᱟᱹᱨᱤ ᱵᱩᱥᱩᱵ ᱩᱫ ᱟᱨ ᱵᱟᱹᱵᱩᱣᱟᱜ ᱨᱟᱹᱥᱠᱟᱹ ᱧᱮᱞ ᱯᱮ ᱥᱮ᱾ ᱪᱮᱫ ᱞᱮᱠᱟ ᱞᱚᱜᱚᱱ ᱤᱥᱤᱱ ᱢᱮ ᱢᱤᱛᱟᱹᱧ ᱠᱟᱱᱟ᱾ ᱟᱨ ᱚᱱᱟ ᱨᱮᱫᱚ ᱦᱚᱲᱮᱫ ᱫᱟᱹᱞ ᱞᱮ ᱨᱤᱫ ᱧᱚᱜ ᱠᱮᱜᱼᱟ, ᱚᱱᱟ ᱯᱟᱥᱴᱟ ᱨᱮᱱ ᱠᱚ ᱨᱤᱫ ᱠᱮᱜᱼᱟ᱾ ᱟᱨ ᱟᱹᱞᱤᱧ ᱫᱚ ᱛᱮᱦᱮᱧ ᱫᱚ ᱱᱚᱣᱟ ᱞᱤᱧ ᱩᱛᱩᱭᱟ᱾ ᱟᱨ ᱟᱹᱞᱩ ᱞᱤᱧ ᱢᱮᱥᱟ ᱧᱚᱜᱟᱜᱼᱟ ᱱᱟᱦᱟᱜ᱾ ᱦᱳᱭ ᱪᱮ ᱵᱟᱝ? ᱟᱹᱞᱩ ᱞᱟᱝ ᱢᱮᱥᱟᱭᱟ ᱪᱮ ᱵᱟᱝ? ᱢᱮᱥᱟᱭ ᱜᱮᱭᱟᱞᱟᱝ᱾ ᱯᱷᱟᱥᱴ ᱵᱚᱥ ᱛᱮᱠᱚ ᱵᱷᱮᱡᱟ ᱠᱮᱜᱼᱟ, 8:20 ᱨᱮ ᱥᱮᱴᱮᱨᱚᱜ ᱠᱟᱱᱟ ᱚᱱᱟ ᱵᱚᱥ ᱛᱮ᱾ ᱟᱨ ᱱᱤᱛᱚᱜ ᱱᱟᱦᱟᱜ ᱫᱟᱠᱟ ᱠᱚ ᱪᱚᱸᱫᱟ ᱦᱩᱭᱩᱜᱼᱟ᱾ ᱩᱢ ᱵᱟᱲᱟ ᱠᱚᱫᱚ ᱦᱩᱭ ᱟᱠᱟᱱᱟ, ᱟᱨ ᱵᱟᱹᱵᱩ ᱫᱚ ᱵᱟᱹᱧ ᱮᱢᱟ ᱠᱟᱫᱮᱭᱟ᱾ ᱵᱟᱹᱵᱩ ᱫᱚ ᱢᱤᱫ ᱫᱤᱱ ᱪᱷᱟᱹᱰᱤ ᱢᱤᱫ ᱫᱤᱱᱤᱧ ᱩᱢᱮ ᱠᱟᱱᱟ, ᱰᱮᱞᱤ ᱫᱚ ᱵᱟᱹᱧ ᱩᱢᱮ ᱠᱟᱱᱟ᱾ ᱟᱨ ᱛᱮᱦᱮᱧ ᱫᱚ ᱱᱟᱦᱟᱜ ᱵᱟᱹᱧ ᱩᱢᱮᱭᱟ, ᱦᱚᱞᱟᱧ ᱩᱢ ᱞᱮᱫᱮᱭᱟ᱾ ᱟᱨ 9:30 ᱛᱮ ᱱᱟᱦᱟᱜ ᱚᱝᱜᱚᱱᱵᱟᱲᱤ ᱤᱫᱤ ᱦᱚᱴᱚ ᱠᱟᱭᱟᱹᱧ, ᱤᱥᱤᱱ ᱵᱟᱲᱟ ᱠᱟᱛᱮᱧ ᱡᱚᱢ ᱵᱟᱲᱟ ᱠᱟᱛᱮ, ᱦᱮᱸ ᱪᱮ? ᱞᱚᱜᱚᱱ ᱞᱟᱝ ᱤᱥᱤᱱᱟ, ᱦᱮᱸ ᱪᱮ? ᱳᱠᱮ, ᱛᱚ ᱴᱷᱤᱠ ᱜᱮᱭᱟ, ᱛᱟᱵᱚ ᱛᱮᱦᱮᱧᱟᱜ ᱵᱷᱤᱰᱤᱭᱳ ᱨᱮ ᱱᱟᱦᱟᱜ ᱠᱚᱱᱴᱤᱱᱤᱭᱩ ᱨᱮ ᱛᱟᱦᱮᱱ ᱢᱟ᱾ ᱛᱟᱵᱚ ᱪᱮᱫ ᱠᱚ ᱪᱮᱠᱟ ᱦᱩᱭᱩᱜ ᱠᱟᱱᱟ᱾ ᱱᱚᱜᱼᱚᱭ ᱛᱟᱵᱚ ᱜᱮᱫ ᱠᱮᱜᱼᱟᱹᱧ ᱱᱚᱜᱼᱚᱭ ᱱᱚᱝᱠᱟ ᱩᱫ ᱠᱚ ᱟᱨ ᱢᱤᱫᱴᱟᱝ ᱟᱹᱞᱩ᱾ ᱟᱨ ᱱᱚᱜᱼᱚᱭ ᱢᱚᱥᱞᱟ ᱯᱷᱨᱟᱭ, ᱢᱚᱥᱞᱟ ᱠᱚᱥᱟ ᱪᱟᱹᱞᱩ ᱟᱠᱟᱱᱟ᱾ ᱱᱚᱰᱮ ᱢᱮᱱᱟᱜᱼᱟ ᱜᱚᱴᱟ ᱡᱤᱨᱟᱹ ᱜᱮ ᱨᱤᱫ ᱞᱮᱜᱼᱟᱹᱧ ᱛᱟᱦᱮᱸᱫ, ᱨᱟᱹᱥᱩᱱ ᱟᱨ ᱟᱫᱟ ᱥᱟᱞᱟᱜ, ᱟᱨ ᱜᱚᱴᱟ ᱫᱟᱨᱪᱤᱱᱤ, ᱟᱨ ᱱᱚᱰᱮ ᱥᱟᱥᱟᱝ ᱠᱚ ᱟᱨ ᱠᱟᱥᱢᱤᱨ ᱯᱟᱣᱰᱟᱨ ᱠᱟᱹᱡ ᱤᱧ ᱢᱮᱥᱟ ᱧᱚᱜ ᱟᱠᱟᱜᱼᱟ᱾ ᱟᱨ ᱢᱤᱴ ᱢᱚᱥᱞᱟ ᱠᱚ, ᱜᱚᱨᱚᱢ ᱢᱚᱥᱞᱟ ᱠᱚ ᱡᱚᱛᱚ ᱢᱤᱫ ᱫᱷᱟᱣ ᱛᱤᱧ ᱵᱷᱟᱡᱟᱭᱮᱜᱼᱟ᱾ ᱢᱚᱥᱞᱟ ᱪᱮᱫ ᱞᱮᱠᱟ ᱧᱮᱞᱚᱜ ᱠᱟᱱᱟ, ᱥᱤᱵᱤᱞ ᱜᱮ᱾ ᱟᱨ ᱱᱚᱣᱟ ᱱᱟᱦᱟᱜ ᱯᱚᱠᱟᱣ ᱟᱵᱚ, ᱢᱚᱥᱞᱟ ᱠᱟᱹᱡ ᱵᱮᱥ ᱫᱷᱟᱨᱟ ᱤᱥᱤᱱ ᱧᱚᱜ ᱞᱮᱱ ᱜᱮ᱾ ᱛᱚ ᱱᱚᱣᱟ ᱯᱚᱠᱟᱣ ᱦᱩᱭᱩᱜᱼᱟ ᱱᱟᱦᱟᱜ᱾ ᱟᱨ ᱫᱟᱠᱟ ᱫᱚ ᱛᱟᱹᱞᱤᱧ ᱦᱮᱰᱮᱡᱚᱜ ᱠᱟᱱᱟ ᱠᱷᱟᱫᱟᱲ ᱠᱷᱟᱫᱟᱲ, ᱦᱩᱰᱤᱧ ᱦᱩᱰᱤᱧ ᱰᱮᱠᱪᱤ ᱨᱮ᱾ ᱵᱟᱹᱵᱩ ᱱᱚᱛᱮ ᱨᱮ ᱚᱞᱚᱜ ᱠᱟᱱᱟᱭ᱾ ᱵᱚᱨᱱᱚᱵᱚᱫᱷ, ᱯᱩᱥᱤ ᱵᱩᱦᱤ, ᱚ ᱟ ᱵᱟᱭ ᱵᱟᱲᱟᱭᱟ᱾ ᱟᱨ ᱦᱟᱱᱮ ᱚᱠᱟᱨᱮ ᱥᱮᱴᱮᱨ ᱱᱟᱭ? ᱨᱮᱯ ᱯᱷᱚᱲᱟ᱾ ᱩᱛᱩ ᱠᱚ ᱤᱥᱤᱱ ᱵᱟᱲᱟ ᱠᱟᱛᱮᱫ ᱫᱟᱠᱟ ᱠᱚᱧ ᱮᱢᱟᱫᱮᱭᱟ ᱵᱟᱹᱵᱩ, ᱟᱨ ᱱᱤᱛᱚᱝ ᱫᱚ ᱥᱠᱩᱞᱤᱧ ᱤᱫᱤ ᱦᱚᱴᱚ ᱠᱟᱫᱮᱭᱟ᱾ ᱟᱨ ᱤᱧ ᱫᱚ ᱚᱲᱟᱜ ᱨᱮ ᱢᱤᱱᱟᱹᱧᱟ, ᱮᱠᱞᱟ ᱜᱤᱧ ᱫᱩᱲᱩᱵ ᱠᱟᱹᱱᱟᱹᱧ, ᱫᱩᱲᱩᱵ ᱴᱷᱤᱠ ᱠᱟᱛᱮᱫ᱾ ᱚᱸᱰᱮᱧ ᱦᱚᱨᱦᱚ ᱞᱮᱫᱮ ᱜᱮᱭᱟ ᱦᱚᱞᱟ ᱢᱟᱫᱷᱮᱨ ᱫᱚ, ᱟᱫᱚ ᱢᱤᱛᱟᱹᱧ ᱠᱟᱱᱟ ᱠᱚ ᱵᱟᱹᱜᱤ ᱦᱚᱴᱚᱣᱟᱭ ᱢᱮ, ᱚᱱᱠᱟ ᱛᱮᱜᱮ ᱯᱟᱹᱨᱠᱟᱹᱜᱼᱟᱭ, ᱟᱨ ᱦᱚᱨᱦᱚ ᱠᱟᱭ ᱠᱷᱟᱱᱮᱢ ᱫᱩᱞᱟᱹᱲᱚᱜᱼᱟᱭ᱾ ᱚᱱᱟᱛᱮ ᱛᱮᱦᱮᱧ ᱫᱚ ᱢᱤᱫ ᱰᱚᱸᱰᱮᱠᱤᱧ ᱵᱟᱹᱜᱤ ᱦᱚᱴᱚ ᱟᱠᱟᱫᱮᱭᱟ᱾ ᱟᱨ ᱢᱤᱫ ᱰᱚᱸᱰᱮᱠᱤᱧ ᱫᱩᱲᱩᱵ ᱞᱮᱱ ᱜᱮᱭᱟ, ᱦᱚᱨᱦᱚ ᱞᱮᱫᱮᱭᱟᱹᱧ, ᱛᱟᱭᱚᱢ ᱫᱚ ᱢᱮᱱᱮᱫ ᱦᱟᱯᱮᱧ ᱪᱟᱞᱟᱣ ᱞᱮᱱ ᱜᱮ᱾ ᱚᱱᱠᱟ ᱛᱮᱜᱮ ᱯᱟᱹᱨᱠᱟᱹᱜᱼᱟᱭ, ᱵᱟᱝᱠᱷᱟᱱ ᱫᱚ ᱦᱚᱨᱦᱚ ᱚᱪᱚᱜ ᱜᱮ ᱧᱟᱢᱟᱭ᱾ ᱛᱚᱵᱮᱧ ᱵᱟᱹᱜᱤ ᱟᱠᱟᱫᱮᱭᱟ᱾ ᱟᱨ 12ᱴᱟ ᱨᱮ ᱱᱟᱜ ᱠᱚ ᱪᱷᱩᱴᱤᱜᱼᱟ᱾ ᱱᱤᱛᱚᱜ ᱚᱞᱚᱜ ᱠᱟᱱᱟ ᱠᱚ, ᱮᱱᱮᱡ ᱡᱚᱝ ᱠᱚᱠᱚ ᱞᱟᱹᱭ ᱟᱠᱚ ᱠᱟᱱᱟ᱾ ᱟᱨ ᱫᱟᱠᱟ ᱠᱚ ᱱᱟᱜ ᱠᱚ ᱮᱢᱟ ᱠᱚᱣᱟ᱾ ᱟᱨ 12ᱴᱟ ᱨᱮ ᱱᱟᱜ ᱪᱷᱩᱴᱤ᱾ ᱛᱚ ᱱᱤᱛᱚᱝ ᱫᱚ ᱱᱟᱜ ᱵᱟᱹᱧ ᱪᱟᱞᱟᱣ ᱦᱟᱛᱟᱲᱚᱜᱼᱟ, ᱟᱨ ᱢᱤᱫ ᱰᱚᱸᱰᱮᱠ ᱯᱚᱨᱮᱧ ᱪᱟᱞᱟᱜᱼᱟ᱾ ᱟᱨ ᱤᱧ ᱫᱚ ᱛᱟᱵᱚ ᱫᱟᱠᱟ ᱠᱚ ᱟᱹᱣᱨᱤᱧ ᱡᱚᱢᱟ ᱱᱟᱜ, ᱛᱟᱵᱮᱱᱤᱧ ᱡᱚᱢ ᱧᱚᱜ ᱞᱮᱜᱼᱟ᱾ ᱟᱨ ᱫᱟᱠᱟ ᱩᱛᱩ ᱠᱚᱫᱚ ᱨᱮᱰᱤ ᱟᱠᱟᱱᱟ ᱱᱟᱜ᱾ ᱟᱨ ᱱᱤᱛᱚᱜ ᱨᱮᱫᱚ ᱵᱟᱹᱧ ᱡᱚᱢᱟ, 12ᱴᱟ ᱯᱚᱨᱮ ᱩᱛᱟᱹᱨ ᱱᱟᱜ ᱡᱚᱢ ᱦᱩᱭᱩᱜᱼᱟ ᱵᱟᱹᱵᱩ ᱟᱹᱜᱩ ᱟᱛᱮᱫ᱾ ᱱᱤᱛᱚᱝ ᱫᱚ ᱱᱩᱭ ᱡᱚᱴᱟᱣ ᱥᱟᱞᱟᱜ ᱞᱤᱧ ᱦᱮᱡ ᱟᱠᱟᱱᱟ ᱯᱟᱨᱠ ᱥᱮᱫ ᱫᱟᱬᱟᱱ, ᱟᱨ ᱵᱟᱹᱵᱩ ᱫᱚ ᱟᱡ ᱠᱟᱠᱟ ᱥᱟᱞᱟᱜ ᱮ ᱪᱟᱞᱟᱣ ᱟᱠᱟᱱᱟ ᱚᱠᱟ ᱥᱮᱫ ᱪᱚ ᱫᱟᱬᱟᱱ᱾ ᱟᱨ ᱱᱚᱰᱮ ᱟᱹᱰᱤ ᱪᱮᱦᱨᱟ ᱯᱷᱨᱤ ᱛᱮᱜᱮ ᱱᱚᱣᱟ ᱯᱟᱨᱠ ᱨᱮᱫᱚ ᱯᱩᱭᱥᱟᱹ ᱵᱟᱠᱚ ᱤᱫᱤᱭᱟ, ᱢᱤᱱᱤ ᱯᱟᱨᱠ ᱠᱟᱱᱟ ᱜᱤᱫᱽᱨᱟᱹ ᱞᱟᱹᱜᱤᱫ, ᱵᱮᱵᱤ ᱯᱟᱨᱠ᱾ ᱟᱹᱰᱤ ᱪᱮᱦᱨᱟ ᱮᱠᱥᱟᱨᱥᱟᱭᱤᱡᱟᱜ ᱠᱚ ᱢᱮᱱᱟᱜᱼᱟ᱾ ᱛᱮᱦᱮᱧ ᱜᱮ ᱤᱧ ᱫᱚ ᱱᱚᱰᱮ ᱯᱷᱟᱥᱴ ᱴᱟᱭᱤᱢ ᱤᱧ ᱦᱤᱡᱩᱜ ᱠᱟᱱᱟ᱾ ᱯᱩᱨᱟᱹ ᱠᱚ ᱦᱮᱡ ᱟᱠᱟᱱᱟ᱾ ᱟᱨ ᱱᱚᱣᱟ ᱯᱟᱥᱴᱟ ᱨᱮᱫᱚ ᱦᱚᱱᱩᱢᱟᱱ ᱢᱚᱱᱫᱤᱨ ᱢᱮᱱᱟᱜᱼᱟ᱾ ᱜᱤᱫᱽᱨᱟᱹ ᱠᱚᱠᱚ ᱮᱱᱮᱡ ᱡᱚᱝ ᱠᱟᱱᱟ᱾ ᱪᱚᱞᱚ, ᱮᱠᱥᱟᱨᱥᱟᱭᱤᱡᱽ ᱢᱮ᱾ ᱦᱟᱸᱰᱮ ᱥᱟᱵ ᱢᱮ᱾ ᱚᱸᱰᱮᱢ ᱜᱟᱱᱟ? ᱢᱟ ᱛᱚᱵᱮ᱾ ᱦᱮᱸ᱾ ᱚᱱᱠᱟ? ᱛᱚ ᱜᱤᱫᱽᱨᱟᱹ ᱯᱩᱨᱟᱹ ᱮᱱᱡᱚᱭᱮᱫᱼᱟ ᱠᱚ᱾ ᱟᱨ ᱦᱟᱱᱛᱮ ᱨᱮ ᱟᱹᱰᱤ ᱪᱮᱦᱨᱟ ᱠᱚ ᱵᱮᱱᱟᱣ ᱟᱠᱟᱫᱼᱟ᱾ ᱪᱚᱞᱚ, ᱚᱱᱟ ᱥᱩᱨ ᱵᱚ ᱪᱟᱞᱟᱣ ᱞᱮᱱ ᱜᱮ᱾ ᱨᱟᱢ, ᱞᱚᱠᱷᱚᱱ, ᱥᱤᱛᱟ ᱰᱚᱸᱜᱟ ᱨᱮᱠᱚ ᱫᱮᱡ ᱟᱠᱟᱱᱟ᱾ ᱫᱮᱞᱟ ᱦᱟᱸᱰ ᱞᱟᱝ ᱧᱮᱞ ᱟᱹᱜᱩ ᱠᱚᱣᱟ᱾ ᱦᱟᱹᱱ ᱠᱚᱞᱟᱝ ᱧᱮᱞ ᱟᱹᱜᱩ ᱠᱚᱣᱟ ᱵᱚᱸᱜᱟ᱾ ᱟᱨ ᱱᱚᱣᱟ ᱠᱚᱫᱚ ᱛᱟᱵᱚ ᱱᱚᱵᱤᱱ ᱥᱚᱨᱠᱟᱨ ᱜᱮ ᱵᱮᱱᱟᱣ ᱦᱚᱴᱚ ᱟᱠᱟᱫᱼᱟᱭ, ᱱᱚᱣᱟ ᱯᱟᱨᱠ ᱠᱚᱫᱚ᱾ ᱱᱚᱜᱼᱚᱭ ᱚᱞ ᱟᱠᱟᱱᱟ ᱚᱸᱰᱮ, ᱢᱩᱠᱷᱭᱚᱢᱚᱱᱛᱨᱤ ᱠᱚᱨᱢᱚ ᱛᱚᱛᱯᱚᱨ ᱚᱵᱷᱤᱡᱟᱱ ᱢᱩᱠᱛᱟ᱾ ᱵᱚ ᱪᱟᱞᱟᱣ ᱞᱮᱱ ᱜᱮ ᱰᱚᱸᱜᱟ ᱥᱩᱨ, ᱟᱨ ᱫᱟᱜ ᱦᱤᱡᱩᱜ ᱞᱟᱹᱜᱤᱫ ᱯᱩᱨᱟᱹ ᱡᱷᱤᱯᱤᱨ ᱡᱷᱤᱯᱤᱨ ᱧᱩᱨ ᱵᱟᱲᱟ ᱜᱚᱫᱮᱜᱼᱟᱭ ᱢᱤᱫᱴᱟᱝ ᱵᱟᱨᱭᱟ, ᱟᱨ ᱯᱩᱨᱟᱹ ᱨᱤᱢᱤᱞ ᱛᱮ ᱮᱥᱮᱫ ᱪᱟᱵᱟ ᱟᱠᱟᱫᱼᱟᱭ, ᱟᱨ ᱯᱩᱨᱟᱹ ᱦᱟᱹᱨᱭᱟᱹᱲ ᱜᱷᱟᱥ᱾ ᱚᱠᱚᱭ ᱱᱟᱦᱟᱜ ᱵᱟᱹᱜᱤ ᱦᱚᱴᱚᱣᱟᱜ ᱛᱤᱧᱟᱹ ᱦᱟᱱᱛᱮ ᱨᱮ, ᱤᱧ ᱮᱠᱞᱟᱧ ᱪᱟᱞᱟᱣ ᱞᱮᱱ ᱜᱮ, ᱪᱚᱞᱚ᱾ ᱟᱨ ᱟᱹᱰᱤ ᱪᱮᱨᱦᱟ ᱜᱮ ᱵᱩᱡᱷᱟᱹᱜ ᱠᱟᱱᱟ᱾ ᱟᱫᱚ ᱫᱟᱜ ᱤᱧ ᱧᱩᱨ ᱠᱮᱜᱼᱟ, ᱱᱤᱛᱚᱜ ᱱᱟᱦᱟᱜ ᱦᱚᱨᱚᱵᱚᱨᱚ ᱫᱟᱹᱲ ᱦᱩᱭᱩᱜᱼᱟ, ᱰᱤᱥᱴᱟᱵ᱾ ᱫᱟᱜ ᱤᱧ ᱧᱩᱨ ᱠᱮᱜᱼᱟ᱾ ᱧᱮᱞ ᱯᱮ ᱛᱤᱱᱟᱹᱜ ᱪᱮᱨᱦᱟ ᱠᱚ ᱵᱮᱱᱟᱣ ᱟᱠᱟᱫ ᱠᱚᱣᱟ, ᱨᱟᱢ, ᱞᱟᱠᱷᱟᱱ, ᱥᱤᱛᱟᱹ ᱟᱭᱳ ᱟᱨ ᱱᱩᱭ ᱫᱚ ᱰᱚᱸᱜᱟ ᱵᱟᱞᱟ᱾ ᱚᱠᱟ ᱛᱮᱪᱚᱭ ᱤᱫᱤᱭᱮᱫ ᱠᱚ, ᱜᱟᱰᱟᱭ ᱯᱟᱨᱚᱢᱮᱫ ᱠᱚᱣᱟ᱾ ᱟᱨ ᱢᱤᱫ ᱫᱤᱱ ᱦᱟᱸᱜ ᱵᱚ ᱦᱤᱡᱩᱜᱼᱟ, ᱵᱮᱥ ᱞᱮᱠᱟ ᱱᱟᱦᱟᱜ ᱤᱧ ᱫᱮᱠᱷᱟᱣ ᱟᱯᱮᱭᱟ᱾ ᱫᱟᱜ ᱮ ᱧᱩᱨ ᱩᱛᱟᱹᱨ ᱠᱮᱜᱼᱟ᱾ ᱟᱨ ᱱᱤᱛᱚᱝ ᱫᱚ ᱫᱟᱹᱲ ᱦᱩᱭᱩᱜᱼᱟ, ᱟᱢ ᱤᱧ ᱠᱚᱢᱯᱤᱴᱤᱥᱚᱱ ᱞᱮᱠᱟ᱾ ᱟᱵᱚ ᱵᱟᱠᱷᱟᱱ ᱵᱟᱯᱮ ᱯᱟᱹᱛᱭᱟᱹᱜᱼᱟ᱾ ᱚᱫᱟ ᱜᱚᱫ ᱮᱱᱟ ᱟᱨ ᱡᱚᱴᱟᱣ ᱛᱟᱹᱧ ᱦᱟᱹᱱᱤ᱾ ᱪᱟᱞᱟᱜ, ᱪᱟᱞᱟᱣ᱾ ᱟᱨ ᱯᱟᱨᱠ ᱥᱮᱫ ᱠᱷᱚᱱ ᱫᱚ ᱱᱟᱦᱟᱜ ᱞᱚᱦᱚᱫ ᱞᱚᱦᱚᱫ ᱛᱮ ᱫᱟᱹᱲ ᱦᱮᱡ ᱦᱩᱭᱱᱟ᱾ ᱫᱟᱹᱲ ᱦᱮᱡ ᱮᱱᱟ ᱵᱚ ᱚᱲᱟᱜ ᱛᱮ᱾ ᱟᱨ ᱚᱲᱟᱜ ᱨᱮ ᱦᱮᱡ ᱟᱛᱮᱱ ᱡᱟᱹᱯᱩᱫ ᱵᱮᱲᱟ ᱢᱟ ᱛᱟᱵᱚ, ᱚᱱᱮ ᱩᱱᱠᱩ ᱵᱚᱫᱢᱟᱥᱟ, ᱫᱩᱲᱩᱵ ᱢᱮ᱾ ᱡᱟᱹᱯᱩᱫ ᱵᱮᱲᱟ ᱢᱟ ᱵᱟᱠᱷᱟᱱ ᱫᱟᱜ ᱠᱚᱭ ᱧᱩᱨ ᱵᱮᱲᱟ ᱫᱚ ᱢᱟᱱᱮ ᱡᱚᱢ ᱥᱟᱱᱟᱣᱟ ᱜᱚᱨᱚᱢ ᱜᱚᱨᱚᱢ ᱱᱟᱥᱛᱟ ᱠᱚ᱾ ᱟᱫᱚ ᱱᱟᱥᱛᱟ ᱠᱚᱞᱤᱧ ᱵᱮᱱᱟᱣ ᱜᱚᱫ ᱠᱮᱜᱼᱟ ᱡᱟᱹᱯᱩᱫ ᱧᱮᱞᱛᱮ᱾ ᱱᱚᱜᱼᱚᱭ ᱛᱟᱨᱟ᱾ ᱵᱮᱥᱤ ᱵᱟᱝ ᱵᱮᱨᱮᱫ ᱢᱮ, ᱚᱱᱮ ᱚᱱᱠᱟ ᱜᱮ ᱠᱮᱢᱨᱟ ᱥᱟᱢᱱᱟ ᱨᱮ ᱢᱤᱫᱴᱟᱝ ᱨᱳᱞᱮ ᱫᱮᱠᱷᱟᱣᱟ, ᱠᱮᱢᱨᱟ ᱯᱟᱹᱪᱷᱞᱟᱹ ᱨᱮ ᱢᱤᱫᱴᱟᱝ ᱨᱳᱞᱮ ᱫᱮᱠᱷᱟᱣᱟ᱾ ᱱᱩᱭ 2 ᱱᱚᱢᱵᱚᱨ ᱠᱷᱚᱲᱱᱟᱭᱚᱠ ᱠᱟᱱᱟᱭ᱾ ᱱᱟᱥᱛᱟ ᱫᱚ ᱛᱟᱵᱚ ᱱᱚᱜᱼᱚᱭ ᱪᱷᱚᱨ ᱯᱤᱴᱷᱟᱹ ᱟᱴᱟ ᱨᱮᱭᱟᱜ᱾ ᱱᱚᱜᱼᱚᱭ ᱱᱚᱝᱠᱟ ᱦᱩᱰᱤᱧ ᱦᱩᱰᱤᱧ ᱞᱤᱧ ᱵᱮᱱᱟᱣ ᱠᱟᱜᱼᱟ᱾ ᱱᱚᱣᱟ ᱫᱚ ᱵᱟᱹᱵᱩ ᱞᱟᱹᱜᱤᱫ᱾ ᱵᱟᱹᱵᱩ ᱫᱚ ᱨᱟᱜᱮᱜᱼᱟᱭ, ᱞᱚᱞᱚ ᱠᱟᱱᱟ, ᱞᱚᱞᱚ ᱜᱮᱭᱟ, ᱱᱤᱛᱚᱝ ᱜᱤᱧ ᱟᱬᱜᱚ ᱟᱠᱟᱫᱼᱟ᱾ ᱪᱟᱨᱴᱤ ᱢᱮᱱᱟᱜᱼᱟ, ᱵᱟᱹᱵᱩ ᱵᱟᱨᱭᱟ ᱟᱨ ᱤᱧ ᱵᱟᱨᱭᱟ᱾ ᱦᱮᱸ ᱪᱮ ᱵᱟᱝ? ᱩᱥᱟᱹᱫ ᱟᱠᱟᱱᱟᱭ᱾ ᱥᱳᱱᱟ, ᱥᱳᱱᱟ᱾ ᱛᱚ ᱴᱷᱤᱠ ᱜᱮᱭᱟ, ᱱᱚᱣᱟ ᱠᱚ ᱡᱚᱢ ᱵᱟᱲᱟ ᱦᱩᱭᱩᱜᱼᱟ᱾ ᱟᱨ ᱵᱟᱹᱵᱩ ᱠᱟᱹᱡ ᱦᱤᱞᱳᱜ ᱤᱧ ᱫᱩᱲᱩᱵ ᱮᱭᱟ᱾ ᱛᱮᱦᱮᱧᱟᱜ ᱵᱷᱤᱰᱤᱭᱳ ᱫᱚ ᱱᱚᱜᱼᱚᱭ ᱱᱚᱝᱠᱟ ᱜᱮ᱾ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮᱱ ᱞᱟᱹᱭ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱫᱟᱭᱟ ᱠᱟᱛᱮᱱ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱡᱟᱦᱟᱸᱭ ᱠᱚ ᱥᱟᱵᱥᱠᱨᱟᱭᱤᱵ ᱠᱚ ᱵᱟᱯᱮ ᱵᱟᱲᱟᱭᱟ, ᱩᱱᱠᱩ ᱫᱚ ᱚᱱᱠᱟ ᱜᱮ ᱵᱷᱤᱰᱤᱭᱳ ᱧᱮᱞ ᱟᱛᱮᱱ ᱟᱲᱟᱜ ᱜᱤᱰᱤ ᱠᱟᱜ ᱯᱮ᱾ ᱵᱟᱭ ᱵᱟᱭ, ᱱᱟᱯᱟᱭ ᱨᱮ ᱛᱟᱦᱮᱱ ᱯᱮ᱾ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ, ᱚᱲᱟᱜ ᱨᱮᱦᱚᱸ ᱥᱟᱱᱟᱢ ᱠᱚᱜᱮ ᱱᱟᱯᱟᱭ ᱨᱮ ᱢᱮᱱᱟᱜ ᱠᱚᱣᱟ᱾